ᱥᱟᱱᱟᱢ ᱠᱚ ᱡᱚᱦᱟᱨ᱾ ᱢᱟ ᱛᱚᱵᱮ, ᱟᱹᱰᱤ ᱫᱤᱱ ᱯᱚᱨᱮ ᱟᱨ ᱢᱤᱫᱴᱟᱝ ᱯᱷᱩᱴᱵᱚᱞ ᱟᱯᱰᱮᱴᱥ ᱟᱹᱜᱩ ᱠᱟᱛᱮᱧ ᱦᱮᱡ ᱟᱠᱟᱱᱟ᱾ ᱟᱨ ᱚᱱᱟ ᱫᱚ ᱦᱩᱭᱩᱜ ᱠᱟᱱᱟ ᱟᱹᱰᱤ ᱞᱳᱠᱟᱞ ᱵᱟᱞᱟ ᱯᱷᱩᱴᱵᱚᱞ᱾ ᱚᱱᱟ ᱯᱷᱩᱴᱵᱚᱞ ᱟᱯᱰᱮᱴ ᱥᱮ ᱯᱷᱩᱴᱵᱚᱞ ᱴᱩᱨᱱᱟᱢᱮᱱᱴ ᱫᱚ ᱯᱩᱭᱞᱩ ᱵᱟᱨ ᱦᱩᱭᱩᱜ ᱠᱟᱱᱟ, ᱢᱮᱱᱫᱚ ᱞᱟᱠᱷ ᱴᱟᱠᱤᱭᱟ ᱯᱩᱭᱞᱩ ᱵᱟᱨ ᱦᱩᱭᱩᱜ ᱠᱟᱱᱟ᱾ ᱚᱸᱰᱮ ᱫᱚ ᱞᱟᱦᱟ ᱫᱚ ᱠᱟᱹᱴᱤᱡ ᱠᱟᱹᱴᱤᱡ ᱯᱨᱟᱭᱤᱡᱽ ᱵᱟᱞᱟ ᱠᱷᱮᱞ ᱦᱩᱭᱩᱜ ᱛᱟᱦᱮᱸᱜᱼᱟ, ᱟᱨ ᱱᱤᱭᱟᱹ ᱫᱷᱟᱣ ᱫᱚ ᱯᱩᱭᱞᱩ ᱵᱟᱨ ᱢᱟᱨᱟᱝ ᱴᱩᱨᱱᱟᱢᱮᱱᱴ ᱠᱚ ᱫᱚᱦᱚ ᱟᱠᱟᱫᱼᱟ, ᱢᱮᱱᱫᱚ ᱢᱟᱨᱟᱝ ᱯᱨᱟᱭᱤᱡᱽ ᱵᱟᱞᱟ ᱴᱩᱨᱱᱟᱢᱮᱱᱴ ᱠᱚ ᱫᱚᱦᱚ ᱟᱠᱟᱫᱼᱟ᱾ ᱫᱮᱞᱟ ᱵᱚᱱ ᱟᱸᱡᱚᱢ ᱥᱟᱰᱮᱭᱟ᱾ ᱢᱟ ᱮᱱᱠᱷᱟᱱ, 31 ᱥᱮᱨᱢᱟ ᱯᱩᱨᱟᱹᱣ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ 2025᱾ ᱱᱚᱣᱟ ᱫᱚ ᱚᱨᱜᱟᱱᱟᱭᱤᱡᱽ ᱵᱟᱭ ᱦᱩᱭᱩᱜ ᱠᱟᱱᱟ MDVP ᱢᱩᱴᱨᱩᱠᱷᱟᱢ, ᱢᱮᱱᱫᱚ ᱢᱟ ᱫᱩᱨᱜᱟ ᱵᱤᱠᱟᱥ ᱯᱩᱥᱛᱚᱠᱟᱞᱚᱭ ᱢᱩᱴᱨᱩᱠᱷᱟᱢ᱾ ᱟᱨ ᱮᱴ ᱟᱨ ᱯᱳᱥᱴ ᱫᱚ ᱦᱩᱭᱩᱜ ᱠᱟᱱᱟ ᱢᱩᱴᱨᱩᱠᱷᱟᱢ ᱯᱩᱞᱤᱥ ᱥᱴᱮᱥᱚᱱ, ᱵᱟᱦᱨᱟᱜᱳᱲᱟ, ᱰᱤᱥᱴᱨᱤᱠᱴ ᱫᱚ ᱦᱩᱭᱩᱜ ᱠᱟᱱᱟ ᱤᱥᱴ ᱥᱤᱝᱵᱷᱩᱢ, ᱡᱷᱟᱲᱠᱷᱚᱸᱰ, ᱯᱤᱱ ᱠᱳᱰ 832101᱾ ᱟᱨ ᱱᱚᱣᱟ ᱡᱟᱦᱟᱸ ᱠᱷᱮᱞᱳᱰ ᱦᱮᱯᱨᱟᱣ ᱦᱩᱭᱩᱜᱼᱟ, ᱚᱱᱟ ᱫᱚ ᱦᱩᱭᱩᱜ ᱠᱟᱱᱟ MDVP ᱢᱩᱴᱨᱩᱠᱷᱟᱢ ᱯᱷᱩᱴᱵᱚᱞ ᱜᱨᱟᱣᱩᱱᱰ ᱨᱮ, ᱢᱮᱱᱫᱚ ᱢᱟ ᱫᱩᱨᱜᱟ ᱵᱤᱠᱟᱥ ᱯᱩᱥᱛᱚᱠᱟᱞᱚᱭ ᱯᱷᱩᱴᱵᱚᱞ ᱜᱨᱟᱣᱩᱱᱰ ᱨᱮ᱾ ᱱᱚᱣᱟ ᱫᱚ ᱦᱟᱸᱜ ᱯᱟᱨᱵᱚᱱ ᱵᱚᱸᱜᱟ ᱢᱩᱪᱟᱹᱫ 2 ᱢᱟᱦᱟ ᱨᱮᱭᱟᱜ ᱯᱷᱩᱴᱵᱚᱞ ᱴᱩᱨᱱᱟᱢᱮᱱᱴ ᱠᱚ ᱥᱟᱯᱲᱟᱣ ᱟᱠᱟᱫᱼᱟ MDVP ᱢᱩᱴᱨᱩᱠᱷᱟᱢ ᱨᱤᱱ ᱠᱚᱢᱤᱴᱤ ᱠᱚᱲᱟ ᱯᱟᱦᱴᱟ ᱥᱮᱫ ᱠᱷᱚᱱ᱾ ᱛᱚ ᱱᱚᱣᱟ ᱫᱚ ᱦᱟᱸᱜ ᱠᱷᱮᱞᱳᱰ ᱦᱮᱯᱨᱟᱣ ᱫᱤᱱ ᱫᱚ ᱦᱩᱭᱩᱜ ᱠᱟᱱ ᱛᱟᱵᱚᱱᱟ 3/10/2025 ᱟᱨ 4/10/2025, ᱢᱮᱱᱫᱚ ᱦᱤᱡᱩᱜ ᱠᱟᱱ ᱫᱟᱨᱟᱭ ᱠᱟᱱ ᱱᱚᱜᱼᱚᱭ ᱥᱩᱠᱨᱚᱵᱟᱨ ᱟᱨ ᱥᱚᱱᱤᱵᱟᱨ ᱦᱤᱞᱳᱜ᱾ ᱯᱤᱠᱪᱟᱨ ᱞᱮᱠᱟᱛᱮ ᱫᱮᱞᱟ ᱵᱚᱱ ᱟᱸᱡᱚᱢ ᱥᱟᱰᱮᱭᱟ ᱚᱠᱚᱭ ᱠᱚ ᱴᱤᱢ ᱠᱚ ᱯᱞᱮᱭᱟᱨᱥ ᱠᱚᱠᱚ ᱦᱤᱡᱩᱜ ᱠᱟᱱᱟ, ᱟᱨ ᱯᱨᱟᱭᱤᱡᱽ ᱠᱚ ᱪᱮᱫ ᱞᱮᱠᱟ ᱛᱟᱵᱚᱱ, ᱚᱱᱟ ᱦᱟᱸᱜ ᱟᱜᱟᱢ ᱫᱟᱨᱟᱢ ᱛᱟᱦᱮᱱ᱾ ᱫᱮᱞᱟ ᱞᱟᱦᱟ ᱯᱤᱠᱪᱟᱨ ᱥᱮᱫ ᱵᱚ ᱪᱟᱞᱟᱜᱼᱟ, ᱤᱱᱟᱹ ᱯᱚᱨᱮ ᱯᱨᱟᱭᱤᱡᱽ ᱥᱮᱫ ᱵᱚ ᱪᱟᱞᱟᱜᱼᱟ᱾ ᱛᱚ ᱯᱤᱠᱪᱟᱨ ᱦᱩᱭᱩᱜ ᱠᱟᱱᱟ ᱜᱨᱩᱯ A, ᱢᱮᱱᱫᱚ ᱯᱩᱭᱞᱩ ᱫᱤᱱ ᱨᱮᱭᱟᱜ ᱠᱷᱮᱞᱳᱰ ᱦᱮᱯᱨᱟᱣ 3/10/2025, ᱢᱮᱱᱫᱚ ᱥᱩᱠᱨᱚᱵᱟᱨ ᱦᱤᱞᱳᱜᱟᱜ ᱠᱷᱮᱞᱳᱰ ᱦᱮᱯᱨᱟᱣ ᱨᱮᱭᱟᱜ ᱯᱩᱭᱞᱩ ᱠᱷᱮᱞ ᱫᱚ ᱦᱩᱭᱩᱜ ᱠᱟᱱᱟ Black Dog FC versus Friends and Friends FC᱾ ᱟᱨ ᱱᱚᱣᱟ ᱠᱷᱮᱞᱳᱰ ᱦᱮᱯᱨᱟᱣ ᱫᱚ ᱦᱩᱭᱩᱜ ᱛᱟᱵᱚᱱᱟ ᱦᱟᱸᱜ 9 ᱵᱟᱡᱮ ᱠᱷᱚᱱ, ᱢᱮᱱᱫᱚ ᱥᱮᱛᱟᱜ 9 ᱵᱟᱡᱮ ᱠᱷᱚᱱ, ᱟᱹᱰᱤ ᱟᱸᱜᱟᱛ ᱠᱷᱚᱱ ᱜᱮ᱾ ᱛᱚ ᱟᱯᱮ ᱥᱟᱱᱟᱢ ᱠᱚ ᱡᱟᱦᱟᱸ ᱛᱤᱱᱟᱹᱜ ᱥᱩᱨ ᱥᱩᱯᱩᱨ ᱨᱮ ᱢᱮᱱᱟᱜ ᱵᱚᱱᱟ, ᱢᱟ ᱱᱚᱣᱟ ᱵᱷᱤᱰᱤᱭᱳ ᱵᱚ ᱥᱮᱭᱟᱨ ᱢᱟ ᱟᱨ ᱞᱟᱭᱤᱠ ᱵᱚ ᱠᱩᱥᱤᱭᱟᱜ ᱠᱷᱟᱱ ᱫᱚᱵᱚ ᱞᱟᱭᱤᱠ ᱢᱟ ᱟᱨ ᱠᱚᱢᱮᱱᱴ ᱠᱟᱛᱮ ᱵᱚ ᱞᱟᱹᱭ ᱢᱟ ᱪᱮᱫ ᱞᱮᱠᱟ ᱵᱷᱩᱞ ᱵᱷᱩᱞ ᱦᱩᱭᱩᱜ ᱠᱟᱱ ᱠᱷᱟᱱ, ᱪᱮᱫ ᱠᱚ ᱵᱩᱜᱤ ᱵᱟᱹᱲᱤᱡ ᱵᱚ ᱠᱚᱢᱮᱱᱴ ᱠᱟᱛᱮ ᱵᱚ ᱞᱟᱹᱭ ᱫᱟᱲᱮᱭᱟᱜᱼᱟ ᱛᱟᱵᱚᱱ᱾ ᱱᱚᱣᱟ ᱵᱷᱤᱰᱤᱭᱳ ᱫᱚ ᱦᱟᱸᱜ ᱟᱹᱰᱤ ᱞᱮᱴ ᱛᱮ ᱦᱤᱡᱩᱜ ᱠᱟᱱᱟ, ᱠᱟᱹᱴᱤᱡ ᱛᱟᱞᱟᱝ ᱴᱮᱠᱱᱤᱠᱮᱞ ᱤᱥᱩ ᱛᱟᱦᱮᱸᱜᱼᱟ, ᱡᱟᱦᱟᱸ ᱫᱚ ᱵᱷᱤᱰᱤᱭᱳ ᱟᱯᱞᱳᱰ ᱨᱮ ᱠᱟᱹᱴᱤᱡ ᱯᱨᱚᱵᱞᱮᱢ ᱦᱩᱭᱩᱜ ᱠᱟᱱ ᱛᱟᱦᱮᱸᱫ᱾ ᱥᱳ ᱫᱮᱞᱟ ᱵᱚᱱ ᱫᱚᱥᱟᱨ ᱠᱷᱮᱞ ᱫᱚᱵᱚ ᱪᱟᱞᱟᱜᱼᱟ ᱥᱤᱫᱩ ᱠᱟᱹᱱᱦᱩ FC ᱡᱩᱜᱤᱥᱚᱞ ᱟᱨ ᱵᱷᱟᱨᱥᱮᱥ ᱦᱮᱢᱵᱨᱚᱢ FC, Hembrom ᱵᱨᱟᱫᱟᱨᱥ FC᱾ ᱫᱚᱥᱟᱨ ᱠᱷᱮᱞ ᱱᱚᱣᱟ ᱫᱚ ᱦᱟᱸᱜ ᱛᱟᱵᱚᱱ᱾ ᱟᱨ ᱛᱮᱥᱟᱨ ᱠᱷᱮᱞ ᱫᱚ ᱦᱩᱭᱩᱜ ᱠᱟᱱᱟ ᱨᱮᱱᱵᱳ FC ᱵᱷᱟᱨᱥᱮᱥ ᱵᱤᱱᱤᱛ ᱵᱟᱵᱩ FC᱾ ᱱᱚᱣᱟ ᱫᱚ ᱛᱮᱥᱟᱨ ᱠᱷᱮᱞ ᱦᱩᱭᱱᱟ᱾ 4 ᱱᱚᱢᱵᱚᱨ ᱠᱷᱮᱞ ᱫᱚ ᱦᱩᱭᱩᱜ ᱠᱟᱱᱟ SK Hembrom Memorial FC versus Rahman FC᱾ 5 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱯᱷᱩᱨᱜᱟᱹᱞ FC ᱵᱷᱟᱨᱥᱮᱥ ᱥᱟᱹᱜᱩᱱ ᱵᱨᱟᱫᱟᱨᱥ FC᱾ ᱟᱨ 6 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱨᱤᱴᱟᱨᱱ 11 FC ᱵᱷᱟᱨᱥᱮᱥ ᱡᱩᱱᱤᱭᱟᱨ ᱯᱮᱱᱛᱷᱟᱨ FC᱾ ᱯᱩᱭᱞᱩ ᱫᱤᱱ 12ᱴᱤ ᱴᱤᱢ ᱨᱮᱭᱟᱜ ᱠᱷᱮᱞ ᱟᱨ ᱫᱚᱥᱟᱨ ᱫᱤᱱ ᱦᱚᱸ ᱛᱟᱵᱚᱱ ᱦᱟᱸᱜ 12ᱴᱤ ᱴᱤᱢ ᱨᱮᱭᱟᱜ ᱠᱷᱮᱞ ᱦᱩᱭᱩᱜᱼᱟ᱾ ᱢᱟᱱᱮ ᱴᱳᱴᱟᱞ 24ᱴᱤ ᱴᱤᱢ ᱢᱮᱱᱟᱜ ᱠᱚᱣᱟ, ᱩᱱᱠᱩ ᱥᱮᱞᱮᱫ ᱟᱠᱟᱱᱟ ᱱᱚᱣᱟ ᱴᱩᱨᱱᱟᱢᱮᱱᱴ ᱨᱮ᱾ ᱛᱚ ᱱᱚᱜᱼᱚ ᱱᱚᱝᱠᱟ ᱯᱩᱭᱞᱩ ᱫᱤᱱ ᱨᱮᱭᱟᱜ ᱴᱤᱢ ᱱᱚᱝᱠᱟ ᱢᱮᱱᱟᱜ ᱠᱚ ᱛᱟᱵᱚᱱᱟ: Black Dog FC, Friends and Friends FC, Sidhu Kanhu FC ᱡᱩᱜᱤᱥᱚᱞ, ᱦᱮᱢᱵᱨᱚᱢ ᱵᱨᱟᱫᱟᱨᱥ FC, Rainbow FC, Binit Babu FC, SK Hembrom Memorial FC, Rahman FC, ᱯᱷᱩᱨᱜᱟᱹᱞ FC, ᱥᱟᱹᱜᱩᱱ ᱵᱨᱟᱫᱟᱨᱥ FC, return 11 FC ᱟᱨ ᱡᱩᱱᱤᱭᱟᱨ ᱯᱮᱱᱛᱷᱟᱨ FC᱾ ᱱᱚᱝᱠᱟ ᱛᱟᱵᱚᱱ ᱦᱩᱭ ᱱᱟᱠᱚ 12ᱴᱤ ᱴᱤᱢ᱾ ᱱᱚᱣᱟ ᱫᱚ ᱯᱩᱭᱞᱩ ᱫᱤᱱ ᱨᱮ ᱱᱚᱝᱠᱟ ᱴᱤᱢ ᱟᱨ ᱯᱤᱠᱪᱟᱨ ᱵᱚ ᱟᱸᱡᱚᱢ ᱥᱟᱰᱮ ᱠᱮᱜᱼᱟ᱾ ᱟᱨ ᱱᱤᱛᱚᱜ ᱫᱚᱵᱚ ᱪᱟᱞᱟᱜᱼᱟ ᱫᱚᱥᱟᱨ ᱫᱤᱱ, ᱢᱮᱱᱫᱚ ᱯᱷᱟᱭᱱᱮᱞ ᱫᱤᱱ ᱨᱮᱭᱟᱜ ᱠᱷᱮᱞᱳᱰ ᱦᱮᱯᱨᱟᱣ ᱨᱮᱱ ᱴᱤᱢ ᱠᱚ ᱪᱮᱫ ᱞᱮᱠᱟ ᱛᱟᱵᱚᱱ᱾ ᱜᱨᱩᱯ B, ᱢᱮᱱᱫᱚ 4/10/2025 ᱥᱚᱱᱤᱵᱟᱨ ᱦᱤᱞᱳᱜᱟᱜ ᱠᱷᱮᱞᱳᱰ ᱦᱮᱯᱨᱟᱣ ᱨᱮᱭᱟᱜ ᱯᱩᱭᱞᱩ ᱠᱷᱮᱞ ᱫᱚ ᱦᱩᱭᱩᱜ ᱠᱟᱱᱟ ᱜᱩᱨᱩ ᱜᱚᱢᱠᱮ FC ᱵᱷᱟᱨᱥᱮᱥ ᱵᱞᱮᱱᱰᱟᱨ ᱯᱨᱟᱭᱤᱰ FC᱾ ᱫᱚᱥᱟᱨ ᱠᱷᱮᱞ ᱫᱚ ᱦᱩᱭᱩᱜ ᱠᱟᱱ ᱛᱟᱵᱚᱱᱟ ᱦᱟᱢᱨᱟᱡᱽ ᱥᱯᱳᱨᱴᱤᱝ FC ᱵᱷᱟᱨᱥᱮᱥ AB Soren, ᱥᱚᱨᱤ, AB Soren ᱵᱨᱟᱫᱟᱨᱥ FC᱾ ᱛᱮᱥᱟᱨ ᱠᱷᱮᱞ ᱫᱚ ᱦᱩᱭᱩᱜ ᱠᱟᱱᱟ ᱟᱹᱰᱤ ᱤᱱᱴᱟᱨᱮᱥᱴᱤᱝ, ᱟᱯᱮ ᱯᱮ ᱟᱸᱡᱚᱢ ᱠᱷᱟᱱ ᱯᱮ ᱨᱟᱹᱥᱠᱟᱹ ᱜᱮᱯᱮ ᱵᱩᱡᱷᱟᱹᱣ ᱡᱚᱝᱟ ᱛᱟᱵᱚᱱ᱾ ᱠᱤᱝᱯᱷᱤᱥᱟᱨ FC ᱯᱚᱴᱠᱟ ᱵᱷᱟᱨᱥᱮᱥ ᱥᱚᱨᱮᱱ ᱥᱴᱟᱨ FC Odisha. ᱟᱨ 4 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱦᱟᱸᱥᱫᱟ ᱵᱨᱟᱫᱟᱨᱥ FC ᱵᱷᱟᱨᱥᱮᱥ ᱫᱮᱵ ᱥᱯᱳᱨᱴᱤᱝ FC᱾ ᱟᱨ 5 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ KN ᱵᱟᱥᱠᱮ ᱢᱮᱢᱳᱨᱤᱭᱟᱞ ᱨᱟᱹᱥᱠᱟᱹ ᱨᱟᱣᱛᱟᱲᱟ ᱵᱷᱟᱨᱥᱮᱥ ᱵᱤᱱᱚᱭ FC᱾ ᱟᱨ 6 ᱱᱚᱢᱵᱚᱨ ᱠᱷᱮᱞ ᱫᱚ ᱦᱩᱭᱩᱜ ᱠᱟᱱ ᱛᱟᱵᱚᱱᱟ ᱠᱟᱹᱱᱦᱟᱹᱭ FC West Bengal ᱵᱷᱟᱨᱥᱮᱥ ᱢᱮᱰ ᱜᱤᱫᱤ ᱵᱮᱨᱟ᱾ ᱛᱚ ᱱᱚᱜᱼᱚ ᱱᱚᱝᱠᱟ ᱯᱷᱟᱭᱱᱮᱞ ᱫᱤᱱ ᱦᱤᱞᱳᱜᱟᱜ ᱠᱷᱮᱞᱳᱰ ᱦᱮᱯᱨᱟᱣ ᱫᱚ 9 ᱵᱟᱡᱮ ᱠᱷᱚᱱ ᱮᱦᱚᱵᱚᱜᱼᱟ ᱱᱚᱣᱟ ᱦᱚᱸ ᱛᱟᱵᱚᱱ᱾ ᱟᱨ ᱴᱤᱢ ᱠᱚᱫᱚ ᱠᱚ ᱦᱩᱭᱩᱜ ᱠᱟᱱᱟ ᱜᱩᱨᱩ ᱜᱚᱢᱠᱮ FC, ᱵᱞᱮᱱᱰᱟᱨ ᱯᱨᱟᱭᱤᱰ FC, ᱦᱟᱢᱨᱟᱡᱽ FC, sporting FC, AB Soren brothers FC, Kingfisher ᱯᱚᱴᱠᱟ, ᱥᱚᱨᱮᱱ ᱥᱴᱟᱨ FC Odisha, ᱦᱟᱸᱥᱫᱟ ᱵᱨᱟᱫᱟᱨᱥ FC, ᱫᱮᱵ ᱥᱯᱳᱨᱴᱤᱝ FC, KN ᱵᱟᱥᱠᱮ ᱢᱮᱢᱳᱨᱤᱭᱟᱞ ᱨᱟᱹᱥᱠᱟᱹ ᱨᱟᱣᱛᱟᱲᱟ, ᱵᱤᱱᱚᱭ FC, ᱠᱟᱹᱱᱦᱟᱹᱭ FC West Bengal ᱟᱨ ᱢᱮᱰ ᱜᱤᱫᱤᱵᱮᱨᱟ᱾ ᱱᱚᱜᱼᱚ ᱱᱚᱝᱠᱟ ᱫᱚᱥᱟᱨ ᱫᱤᱱ ᱦᱤᱞᱳᱜᱟᱜ ᱦᱚᱸ 12ᱴᱤ ᱴᱤᱢ ᱨᱮᱭᱟᱜ ᱧᱩᱛᱩᱢ ᱵᱚ ᱟᱸᱡᱚᱢ ᱥᱟᱰᱮ ᱠᱮᱜᱼᱟ ᱟᱨ ᱯᱤᱠᱪᱟᱨᱥ ᱵᱚ ᱟᱸᱡᱚᱢ ᱥᱟᱰᱮ ᱠᱮᱜᱼᱟ᱾ ᱢᱟ ᱥᱩᱨ ᱥᱩᱯᱩᱨ ᱨᱮ ᱡᱟᱦᱟᱸ ᱛᱤᱱᱟᱹᱜ ᱢᱮᱱᱟᱜ ᱵᱚᱱ ᱠᱷᱟᱱ ᱵᱚ ᱦᱮᱡ ᱥᱮᱴᱮᱨ ᱫᱟᱲᱮᱭᱟᱜᱼᱟ, ᱱᱚᱣᱟ ᱠᱷᱮᱞᱳᱰ ᱦᱮᱯᱨᱟᱣ ᱵᱚ ᱨᱟᱹᱥᱠᱟᱹ ᱨᱚᱢᱚᱡᱽ ᱫᱟᱲᱮᱭᱟᱜᱼᱟ, ᱧᱮᱞ ᱫᱟᱲᱮᱭᱟᱜᱼᱟ ᱵᱚ᱾ ᱟᱨ ᱯᱨᱟᱭᱤᱡᱽ ᱞᱮᱠᱟ ᱛᱮᱫᱚ ᱵᱚ ᱪᱟᱞᱟᱜ ᱠᱷᱟᱱ ᱱᱚᱣᱟ ᱫᱚ ᱴᱳᱴᱟᱞ ᱛᱟᱵᱚᱱ ᱦᱩᱭᱩᱜ ᱠᱟᱱᱟ 2,30,000 ᱨᱮᱭᱟᱜ ᱠᱷᱮᱞᱳᱰ ᱦᱮᱯᱨᱟᱣ ᱫᱷᱟᱢᱟᱠᱟ᱾ ᱟᱨ ᱯᱩᱭᱞᱩ ᱯᱨᱟᱭᱤᱡᱽ ᱞᱮᱠᱟ ᱛᱮᱫᱚ ᱢᱮᱱᱟᱜᱼᱟ 1 ᱞᱟᱠᱷ ᱴᱟᱠᱟ ᱯᱞᱟᱥ ᱴᱨᱚᱯᱷᱤ᱾ ᱟᱨ ᱫᱚᱥᱟᱨ ᱯᱨᱟᱭᱤᱡᱽ ᱞᱮᱠᱟ ᱛᱮᱫᱚ ᱢᱮᱱᱟᱜᱼᱟ 70,000 ᱴᱟᱠᱟ ᱯᱞᱟᱥ ᱴᱨᱚᱯᱷᱤ᱾ ᱟᱨ ᱛᱮᱥᱟᱨ ᱛᱮᱫᱚ ᱢᱮᱱᱟᱜᱼᱟ 30,000 ᱴᱟᱠᱟ ᱯᱞᱟᱥ ᱴᱨᱚᱯᱷᱤ᱾ ᱟᱨ 4 ᱱᱚᱢᱵᱚᱨ ᱥᱮ ᱯᱩᱱᱟᱹᱨ ᱯᱨᱟᱭᱤᱡᱽ ᱢᱮᱱᱟᱜ ᱛᱟᱵᱚᱱᱟ 30,000 ᱴᱟᱠᱟ ᱟᱨ ᱴᱨᱚᱯᱷᱤ᱾ ᱟᱨ ᱤᱱᱰᱤᱵᱷᱤᱡᱩᱣᱟᱞ ᱯᱨᱟᱭᱤᱡᱽ ᱦᱚᱸ ᱞᱮᱠᱟᱛᱮ ᱢᱮᱱᱟᱜ ᱛᱟᱵᱚᱱᱟ ᱢᱮᱱ ᱚᱯᱷ the tournament 2,000 ᱴᱟᱠᱟ, ᱢᱮᱱ ᱚᱯᱷ the match final 800 ᱴᱟᱠᱟ, ᱦᱟᱭᱮᱥᱴ ᱥᱠᱳᱨᱟᱨ 1,500 ᱴᱟᱠᱟ, ᱵᱮᱥᱴ ᱠᱤᱯᱟᱨ ᱛᱟᱵᱚᱱ ᱦᱩᱭᱩᱜ ᱠᱟᱱᱟ 800 ᱴᱟᱠᱟ᱾ ᱱᱚᱣᱟ ᱫᱚ ᱦᱟᱸᱜ ᱛᱟᱵᱚᱱ ᱡᱟᱦᱟᱸ ᱞᱮᱠᱟ ᱞᱟᱦᱟᱧ ᱞᱟᱹᱭ ᱥᱟᱰᱮᱭᱟᱜ ᱯᱮ ᱛᱟᱵᱚᱱᱟ ᱠᱤ ᱯᱟᱨᱵᱚᱱ ᱵᱚᱸᱜᱟ ᱢᱩᱪᱟᱹᱫ ᱠᱷᱮᱞᱳᱰ ᱦᱮᱯᱨᱟᱣ, ᱱᱚᱣᱟ ᱫᱚ ᱦᱟᱸᱜ MDVP ᱢᱩᱴᱨᱩᱠᱷᱟᱢ ᱯᱟᱦᱴᱟ ᱥᱮᱫ ᱠᱷᱚᱱ ᱥᱟᱯᱲᱟᱣ ᱟᱠᱟᱱ ᱞᱟᱠᱷ ᱴᱟᱠᱟ ᱨᱮᱭᱟᱜ ᱯᱷᱩᱴᱵᱚᱞ ᱴᱩᱨᱱᱟᱢᱮᱱᱴ ᱯᱩᱭᱞᱩ ᱵᱟᱨ ᱠᱚ ᱚᱨᱜᱟᱱᱟᱭᱤᱡᱽ ᱟᱠᱟᱫᱼᱟ᱾ ᱛᱚ ᱫᱮᱞᱟ ᱵᱚᱱ ᱱᱩᱠᱩᱣᱟᱜ ᱠᱷᱮᱞᱳᱰ ᱦᱮᱯᱨᱟᱣ ᱵᱚ ᱥᱟᱹᱠᱷᱤ ᱥᱚᱵᱷᱟᱭᱟ ᱟᱵᱚ ᱚᱸᱰᱮ ᱥᱮᱞᱮᱫ ᱠᱟᱛᱮ᱾ ᱛᱚ ᱤᱱᱟᱹ ᱯᱚᱨᱮ ᱦᱟᱸᱜ ᱫᱚᱥᱟᱨ ᱦᱤᱞᱳᱜ ᱛᱟᱵᱚᱱ ᱟᱹᱰᱤ ᱨᱟᱹᱥᱠᱟᱹ ᱜᱮ ᱯᱟᱛᱟ ᱮᱱᱮᱡ ᱦᱩᱭᱩᱜᱼᱟ ᱚᱸᱰᱮ ᱜᱮ ᱛᱟᱵᱚᱱ ᱦᱟᱸᱜ᱾ ᱟᱨ ᱚᱱᱟ ᱯᱟᱛᱟ ᱮᱱᱮᱡ ᱫᱚ ᱦᱩᱭᱩᱜ ᱠᱟᱱᱟ ᱛᱟᱵᱚᱱ, ᱟᱨ ᱚᱱᱟ ᱯᱟᱛᱟ ᱮᱱᱮᱡ ᱫᱚ ᱦᱩᱭᱩᱜ ᱛᱟᱵᱚᱱᱟ 5/10/2025 ᱨᱚᱵᱤᱵᱟᱨ ᱦᱤᱞᱳᱜ ᱴᱷᱤᱠ 1 ᱵᱟᱡᱮ ᱚᱠᱛᱚ ᱠᱷᱚᱱ ᱜᱮ ᱦᱟᱸᱜ ᱛᱟᱵᱚᱱ ᱦᱩᱭᱩᱜᱼᱟ᱾ ᱱᱚᱣᱟ ᱯᱟᱛᱟ ᱮᱱᱮᱡ ᱫᱚ ᱛᱟᱵᱚᱱ ᱦᱟᱸᱜ ᱦᱩᱭᱩᱜ ᱠᱟᱱᱟ 145 ᱥᱮᱨᱢᱟ ᱯᱩᱨᱟᱹᱣ ᱯᱟᱨᱵᱚᱱ ᱯᱟᱛᱟ ᱮᱱᱮᱡ ᱦᱮᱯᱨᱟᱣ ᱥᱟᱶᱛᱮ ᱤᱥᱥᱚᱨ ᱱᱟᱭᱤᱴ ᱢᱮᱱᱫᱚ ᱡᱟᱛᱨᱟ ᱦᱩᱭᱩᱜᱼᱟ᱾ ᱛᱚ ᱱᱚᱣᱟ ᱫᱚ ᱦᱟᱸᱜ ᱡᱟᱦᱟᱸ ᱞᱮᱠᱟᱧ ᱞᱟᱹᱭ ᱠᱮᱜᱼᱟ ᱛᱟᱵᱚᱱ 5/10/2025 ᱨᱚᱵᱤᱵᱟᱨ ᱦᱤᱞᱳᱜ 1 ᱵᱟᱡᱮ ᱠᱷᱚᱱ ᱜᱮ ᱯᱟᱛᱟ ᱮᱱᱮᱡ ᱮᱦᱚᱵᱚᱜᱼᱟ᱾ ᱟᱨ ᱴᱷᱤᱠ 10:30 ᱵᱟᱡᱮ ᱠᱷᱚᱱ ᱜᱮ ᱦᱟᱸᱜ ᱛᱟᱵᱚᱱ ᱵᱟᱝᱜᱤ ᱟᱥᱲᱟ ᱚᱯᱮᱨᱟ ᱯᱟᱦᱴᱟ ᱥᱮᱫ ᱠᱷᱚᱱ ᱥᱟᱯᱲᱟᱣ ᱟᱠᱟᱱ ᱜᱟᱹᱭᱱᱟᱹᱦᱟᱨ ᱡᱩᱣᱟᱹᱱ ᱠᱚᱲᱟ ᱠᱩᱲᱤ ᱠᱚ ᱯᱟᱦᱴᱟ ᱦᱚᱛᱮᱡ ᱛᱮ ᱢᱤᱫ ᱧᱤᱫᱟᱹ ᱥᱟᱱᱛᱟᱞᱤ ᱜᱟᱭᱟᱱ, ᱡᱟᱦᱟᱸ ᱫᱚ ᱦᱩᱭᱩᱜ ᱠᱟᱱᱟ ᱵᱟᱲᱜᱮ ᱞᱟᱛᱟᱨ ᱵᱟᱨᱚ ᱵᱩᱴᱟᱹ ᱨᱮ ᱪᱤᱞᱤ ᱫᱟᱫᱟ ᱵᱷᱟᱹᱭ ᱜᱤᱫᱤ ᱠᱚ ᱡᱚᱢᱮ ᱠᱟᱱ᱾ ᱱᱚᱣᱟ ᱫᱚ ᱰᱨᱟᱢᱟ ᱨᱮᱭᱟᱜ ᱧᱩᱛᱩᱢ ᱛᱟᱵᱚᱱ᱾ ᱟᱨ ᱥᱟᱶᱛᱮ ᱥᱟᱱᱟᱢ ᱢᱟᱹᱭ ᱫᱟᱹᱭ ᱠᱚ ᱞᱟᱹᱜᱤᱫ ᱯᱟᱛᱟ ᱮᱱᱮᱡ ᱦᱮᱯᱨᱟᱣ, ᱡᱟᱦᱟᱸ ᱫᱚ ᱟᱹᱰᱤ ᱵᱷᱟᱹᱜᱤ ᱥᱮ ᱟᱹᱰᱤ ᱱᱟᱯᱟᱭ ᱢᱤᱫ ᱯᱨᱟᱭᱤᱡᱽ ᱞᱮᱠᱟᱛᱮ, ᱥᱤᱨᱯᱟᱹ ᱞᱮᱠᱟᱛᱮ ᱢᱮᱱᱟᱜᱼᱟ᱾ ᱯᱷᱟᱨᱥᱴ ᱯᱨᱟᱭᱤᱡᱽ ᱫᱚ ᱢᱮᱱᱟᱜᱼᱟ ᱟᱞᱢᱟᱨᱤ ᱯᱞᱟᱥ VIP drama ticket, ᱢᱮᱱᱫᱚ ᱡᱟᱛᱨᱟ ᱴᱤᱠᱤᱴ ᱧᱟᱢᱚᱜᱼᱟ᱾ ᱟᱨ ᱫᱚᱥᱟᱨ ᱨᱮᱫᱚ ᱢᱮᱱᱟᱜᱼᱟ ᱟᱞᱢᱟᱨᱤ ᱯᱞᱟᱥ VIP drama ticket. ᱟᱨ ᱛᱮᱥᱟᱨ ᱨᱮᱫᱚ ᱢᱮᱱᱟᱜᱼᱟ ᱟᱞᱢᱟᱨᱤ ᱯᱞᱟᱥ VIP drama ticket. ᱟᱨ 4 ᱱᱚᱢᱵᱚᱨ ᱥᱮ 4 ᱱᱚᱢᱵᱚᱨ ᱫᱚ ᱢᱮᱱᱟᱜᱼᱟ ladies cycle plus VIP drama ticket. ᱟᱨ 5 ᱱᱚᱢᱵᱚᱨ ᱫᱚ ᱢᱮᱱᱟᱜ ᱛᱟᱵᱚᱱᱟ, 5 ᱱᱚᱢᱵᱚᱨ ᱫᱚ ᱦᱩᱭᱩᱜ ᱠᱟᱱᱟ ᱠᱩᱞᱟᱨ ᱯᱞᱟᱥ VIP drama ticket. 6 number, 6 ᱱᱚᱢᱵᱚᱨ ᱫᱚ ᱦᱩᱭᱩᱜ ᱠᱟᱱᱟ ᱠᱩᱞᱟᱨ ᱯᱞᱟᱥ VIP drama ticket. ᱟᱨ 7 ᱠᱷᱚᱱ 16 ᱫᱷᱟᱹᱵᱤᱡ ᱫᱚ ᱦᱩᱭᱩᱜ ᱠᱟᱱᱟ ᱰᱨᱮᱥᱤᱝ ᱴᱮᱵᱩᱞ᱾ ᱟᱨ 17 ᱠᱷᱚᱱ 20 ᱫᱷᱟᱹᱵᱤᱡ ᱦᱩᱭᱩᱜ ᱠᱟᱱᱟ ᱥᱴᱮᱱᱰ ᱯᱷᱮᱱ᱾ ᱟᱨ 21 ᱠᱷᱚᱱ 25 ᱫᱷᱟᱹᱵᱤᱡ ᱫᱚ ᱦᱩᱭᱩᱜ ᱠᱟᱱᱟ ᱴᱮᱵᱩᱞ ᱯᱷᱮᱱ᱾ ᱟᱨ 26 ᱠᱷᱚᱱ 30 ᱫᱷᱟᱹᱵᱤᱡ ᱫᱚ ᱦᱩᱭᱩᱜ ᱠᱟᱱᱟ ᱥᱳᱱᱟᱯᱷᱩᱞᱤ᱾ ᱟᱨ 31 ᱠᱷᱚᱱ 80 ᱫᱷᱟᱹᱵᱤᱡ ᱫᱚ ᱦᱩᱭᱩᱜ ᱠᱟᱱᱟ ᱯᱷᱟᱨᱥᱴ ᱠᱞᱟᱥ ᱰᱨᱟᱢᱟ ᱴᱤᱠᱤᱴ᱾ ᱟᱨ 81 ᱠᱷᱚᱱ 130 ᱫᱷᱟᱹᱵᱤᱡ ᱫᱚ ᱦᱩᱭᱩᱜ ᱠᱟᱱᱟ ᱥᱮᱠᱮᱱᱰ ᱠᱞᱟᱥ ᱰᱨᱟᱢᱟᱴᱤᱠᱟᱨ᱾ ᱢᱟᱱᱮ ᱰᱨᱟᱢᱟᱴᱤᱠᱟᱨ ᱥᱟᱶᱛᱮ ᱟᱹᱰᱤ ᱟᱭᱢᱟ ᱵᱷᱟᱜᱮ ᱵᱷᱟᱜᱮ ᱯᱨᱟᱭᱤᱡᱽ ᱢᱮᱱᱟᱜᱼᱟ, ᱟᱞᱢᱟᱨᱤ, ladies cycle, cooler, dressing table, stand fans, table fan, ᱥᱳᱱᱟᱯᱷᱩᱞᱤ᱾ ᱛᱚ ᱱᱚᱜᱼᱚ ᱱᱚᱝᱠᱟ ᱛᱟᱵᱚᱱ ᱢᱟ ᱟᱯᱮ ᱢᱟᱹᱭ ᱫᱟᱹᱭ ᱠᱚ ᱡᱟᱦᱟᱸ ᱱᱚᱣᱟ ᱵᱷᱤᱰᱤᱭᱳ ᱠᱚ ᱥᱮᱭᱟᱨ ᱟᱠᱚ ᱛᱟᱵᱚᱱ ᱯᱮ ᱟᱨ ᱞᱟᱹᱭ ᱟᱠᱚ ᱯᱮ ᱟᱯᱮ ᱨᱮᱱ ᱚᱲᱟᱜ ᱠᱚᱨᱮ ᱡᱩᱫᱤ ᱢᱮᱱᱟᱜ ᱠᱚᱣᱟ ᱢᱟᱹᱭ ᱫᱟᱹᱭ ᱠᱚ᱾ ᱟᱨ ᱱᱚᱣᱟ ᱫᱚ ᱦᱟᱸᱜ ᱡᱟᱦᱟᱸᱭ, ᱢᱤᱫᱴᱮᱱ ᱥᱟᱨᱛ ᱢᱮᱱᱟᱜᱼᱟ ᱠᱤ ᱡᱟᱦᱟᱸᱭ ᱱᱚᱣᱟ ᱯᱟᱛᱟ ᱮᱱᱮᱡ, ᱡᱟᱦᱟᱸᱭ ᱢᱟᱹᱭ ᱫᱟᱹᱭ ᱠᱚ ᱢᱮᱱᱟᱜ ᱠᱚᱣᱟ, ᱩᱱᱠᱩ ᱫᱚ ᱥᱟᱹᱲᱤ ᱵᱟᱸᱫᱮ ᱠᱟᱛᱮ ᱜᱮᱠᱚ ᱪᱟᱞᱟᱜ ᱢᱟ᱾ ᱟᱵᱚᱣᱟᱜ ᱡᱟᱦᱟᱸ ᱥᱟᱶᱛᱟ ᱨᱮ ᱢᱮᱱᱟᱜᱼᱟ ᱯᱷᱩᱴᱟᱹ ᱠᱟᱪᱟ, ᱛᱚ ᱩᱱᱠᱩ ᱜᱮ ᱦᱟᱸᱜ ᱱᱚᱣᱟ ᱯᱨᱟᱭᱤᱡᱽ ᱨᱮᱱ ᱥᱮ ᱥᱤᱨᱯᱟᱹ ᱨᱮᱱ ᱦᱚᱠᱫᱟᱨ ᱠᱚ ᱦᱩᱭᱩᱜᱼᱟ᱾ ᱛᱚ ᱢᱟ ᱛᱚ ᱮᱱᱠᱷᱟᱱ ᱱᱚᱜᱼᱚ ᱱᱚᱝᱠᱟ ᱛᱟᱦᱮᱸ ᱛᱟᱵᱚᱱᱟ ᱢᱩᱴᱨᱩᱠᱷᱟᱢ ᱯᱷᱩᱴᱵᱚᱞ ᱴᱩᱨᱱᱟᱢᱮᱱᱴ ᱥᱟᱶᱛᱮ ᱢᱩᱴᱨᱩᱠᱷᱟᱢ ᱨᱮᱭᱟᱜ ᱡᱟᱦᱟᱸ ᱡᱟᱣ ᱥᱮᱨᱢᱟ ᱞᱮᱠᱟ ᱜᱮ ᱱᱤᱭᱟᱹ ᱥᱮᱨᱢᱟ ᱦᱚᱸ ᱟᱹᱰᱤ ᱨᱟᱹᱥᱠᱟᱹ ᱨᱚᱢᱚᱡᱽ ᱯᱟᱛᱟ ᱮᱱᱮᱡ ᱦᱩᱭᱩᱜ ᱠᱟᱱᱟ, ᱚᱱᱟ ᱨᱮᱭᱟᱜ ᱟᱯᱰᱮᱴᱥ ᱛᱟᱵᱚᱱ᱾ ᱟᱨ ᱢᱟ ᱛᱚᱵᱮ ᱪᱮᱫ ᱞᱮᱠᱟ ᱯᱮ ᱵᱩᱡᱷᱟᱹᱣ ᱠᱮᱫᱟ ᱠᱚᱢᱮᱱᱴ ᱠᱟᱛᱮ ᱞᱟᱹᱭ ᱯᱮ᱾ ᱡᱩᱫᱤ ᱯᱮ ᱠᱩᱥᱤ ᱠᱟᱜ ᱠᱷᱟᱱ ᱞᱟᱭᱤᱠ ᱯᱮ, ᱜᱟᱛᱮ ᱠᱚ ᱥᱟᱞᱟᱜ ᱥᱮᱭᱟᱨ ᱯᱮ᱾ ᱟᱨ ᱟᱹᱰᱤ ᱞᱮᱴ ᱛᱮ ᱥᱮᱴᱮᱨ ᱟᱠᱟᱱᱟ, ᱤᱠᱟᱹᱧ ᱠᱷᱚᱡᱚᱜᱼᱟ ᱚᱱᱟ ᱞᱟᱹᱜᱤᱫ ᱛᱮᱦᱚᱸ, ᱪᱮᱫᱟᱜ ᱥᱮ ᱠᱟᱹᱴᱤᱡ ᱛᱟᱞᱟᱝ ᱴᱮᱠᱱᱤᱠᱟᱞ ᱤᱥᱩ ᱛᱟᱦᱮᱸ, ᱚᱱᱟᱛᱮ ᱵᱷᱤᱰᱤᱭᱳ ᱵᱟᱹᱧ ᱟᱯᱞᱳᱰ ᱫᱟᱲᱮᱭᱟᱜ ᱠᱟᱱ ᱛᱟᱦᱮᱸᱫ᱾ ᱛᱚ ᱴᱷᱤᱠ ᱜᱮᱭᱟ, ᱟᱭᱢᱟ ᱟᱭᱢᱟ ᱥᱟᱨᱦᱟᱣ ᱡᱟᱦᱟᱸᱭ ᱠᱚᱯᱮ ᱧᱮᱞ ᱢᱩᱪᱟᱹᱫ ᱟᱠᱟᱫ ᱛᱟᱵᱚᱱ᱾ ᱟᱨ ᱫᱮᱞᱟ ᱦᱤᱡᱩᱜ ᱠᱷᱟᱱ ᱵᱚ, ᱡᱩᱫᱤ ᱵᱚ ᱦᱤᱡᱩᱜ ᱠᱷᱟᱱ ᱵᱚ ᱧᱟᱯᱟᱢ ᱦᱟᱸᱜ᱾ ᱛᱚ ᱴᱷᱤᱠ ᱜᱮᱭᱟ, ᱢᱟ ᱛᱚᱵᱮ ᱟᱭᱢᱟ ᱥᱟᱨᱦᱟᱣ ᱥᱟᱱᱟᱢ ᱠᱚ, ᱢᱩᱪᱟᱹᱫ ᱨᱮ ᱡᱚᱦᱟᱨ, ᱡᱟᱭ ᱦᱤᱱᱫ, ᱡᱟᱭ ᱵᱷᱟᱨᱚᱛ, ᱡᱟᱭ ᱡᱷᱟᱨᱠᱷᱚᱸᱰ, ᱦᱤᱞ ᱞᱮᱵᱚᱨᱟᱢ ᱵᱚᱨᱚ, ᱥᱟᱱᱟᱢ ᱠᱚ ᱢᱩᱪᱟᱹᱫ ᱨᱮ ᱡᱚᱦᱟᱨ, ᱵᱟᱭ ᱵᱟᱭ᱾